ᱦᱟᱭ ᱯᱷᱨᱮᱱᱰᱥ, ᱥᱮᱛᱟᱜ ᱡᱚᱦᱟᱨ ᱡᱚᱛᱚ ᱠᱚᱜᱮ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱥᱟ ᱠᱚᱨᱮ ᱢᱚᱡᱽ ᱜᱮ ᱦᱮᱱᱟᱜ ᱯᱮᱭᱟ ᱟᱨ ᱡᱚᱛᱚ ᱦᱚᱲ ᱜᱮ ᱢᱚᱡᱽ ᱜᱮᱵᱚᱱ ᱛᱟᱦᱮᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱦᱳᱭ ᱥᱚᱠᱟᱞ ᱥᱚᱠᱟᱞ ᱜᱮᱞᱤᱧ ᱟᱨᱟᱢᱵᱚᱭᱮᱫ ᱠᱟᱱᱟ᱾ ᱟᱨ ᱟᱞᱮ ᱨᱮᱱ ᱢᱮᱰᱟᱢ ᱫᱚ ᱛᱮᱦᱮᱧ ᱫᱚ ᱠᱟᱹᱢᱤᱭᱮᱫᱟᱭ ᱟᱨᱠᱤ, ᱫᱟᱠᱟ ᱩᱛᱩ᱾ ᱟᱫᱚ ᱡᱟᱭᱦᱳᱠ, ᱫᱟᱠᱟ ᱩᱛᱩᱭᱮᱫᱟᱭ᱾ ᱟᱫᱚ ᱫᱟᱹᱞ ᱮ ᱪᱚᱸᱫᱟᱭᱮᱫᱟ᱾ ᱟᱫᱚ ᱩᱱᱤ ᱫᱚ ᱛᱮᱦᱮᱧ ᱫᱚ ᱟᱹᱰᱤ ᱟᱸᱴ ᱨᱮᱭᱟᱲ ᱤᱫᱤ ᱠᱟᱱᱟ, ᱚᱱᱟᱛᱮ ᱦᱟᱱᱮ ᱩᱭᱩ ᱠᱟᱱᱟ, ᱧᱮᱞ ᱯᱮ ᱪᱮᱫ ᱞᱮᱠᱟ ᱩᱭᱩ ᱠᱟᱱᱟ᱾ ᱟᱹᱭᱩᱵ ᱮ ᱫᱟᱜ ᱠᱟᱫᱟ, ᱚᱱᱟ ᱠᱟᱨᱚᱱ ᱛᱮ ᱠᱟᱛᱷᱟᱡ ᱨᱮᱭᱟᱲ ᱜᱮ ᱠᱟᱛᱷᱟᱡ ᱟᱹᱭᱠᱟᱹᱣ ᱮᱫᱟ᱾ ᱟᱫᱚ ᱚᱱᱟᱛᱮ ᱩᱭᱩ ᱠᱟᱱᱟ᱾ ᱟᱨ ᱡᱚᱛᱚ ᱦᱚᱲ ᱜᱮ ᱵᱷᱤᱰᱤᱭᱳ ᱧᱮᱞ ᱛᱟᱵᱚᱱ ᱯᱮ, ᱠᱷᱟᱹᱞᱤ ᱯᱮ ᱥᱟᱵᱥᱠᱨᱟᱭᱤᱵ ᱫᱟᱯᱮ ᱴᱷᱤᱠ ᱜᱮᱭᱟ, ᱠᱤᱱᱛᱩ ᱵᱷᱤᱰᱤᱭᱳ ᱵᱟᱯᱮ ᱧᱮᱞᱮᱫ ᱛᱟᱵᱚᱱᱟ ᱡᱚᱛᱚ ᱦᱚᱲ᱾ ᱟᱫᱚ ᱵᱷᱤᱰᱤᱭᱳ ᱠᱚ ᱧᱮᱞ ᱛᱟᱵᱚᱱ ᱯᱮ ᱢᱚᱡᱽ ᱛᱮ, ᱡᱮ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ᱾ ᱵᱟᱯᱮ ᱧᱮᱞ ᱞᱮᱠᱷᱟᱡ ᱥᱮ ᱵᱟᱯᱮ ᱞᱟᱹᱭ ᱞᱮᱠᱷᱟᱡ ᱪᱤᱠᱟᱹ ᱛᱮᱞᱤᱧ ᱵᱩᱡᱷᱟᱹᱣᱟ ᱡᱮ ᱢᱚᱡᱽ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ? ᱚᱱᱟ ᱠᱚᱢᱮᱱᱴ ᱨᱮ ᱞᱟᱹᱭ ᱛᱟᱵᱚᱱ ᱯᱮ, ᱵᱩᱡᱷᱟᱹᱣ᱾ ᱟᱨ ᱤᱞᱤᱭᱟᱥ ᱢᱤᱛᱟᱞᱤ ᱪᱮᱱᱮᱞ ᱨᱮᱫᱚ ᱥᱟᱵᱥᱠᱨᱟᱭᱤᱵ ᱛᱟᱵᱚᱱ ᱯᱮ, ᱚᱠᱚᱭ ᱠᱚ ᱵᱟᱯᱮ ᱥᱟᱵᱥᱠᱨᱟᱭᱤᱵ ᱠᱟᱜᱼᱟ, ᱴᱷᱤᱠ ᱜᱮᱭᱟ? ᱟᱯᱮ ᱴᱷᱮᱱ ᱱᱤᱭᱟᱹ ᱜᱮᱞᱤᱧ ᱟᱥᱟᱜ ᱠᱟᱱᱟ, ᱜᱚᱜᱚ ᱵᱟᱵᱟ ᱵᱚᱭᱦᱟ ᱢᱤᱥᱨᱟ ᱠᱚ, ᱧᱮᱞ ᱛᱟᱵᱚᱱ ᱯᱮ ᱡᱚᱛᱚ ᱦᱚᱲ ᱜᱮ᱾ ᱟᱨ ᱱᱤᱛᱚᱜ ᱫᱚ ᱪᱮᱫ ᱮ ᱜᱮᱫ ᱫᱟ? ᱪᱮᱫ ᱮᱢ ᱜᱮᱫ? ᱟᱨ ᱫᱟᱹᱞ ᱟᱨ ᱤᱭᱟᱹ ᱩᱛᱩ ᱦᱩᱭᱩᱜᱼᱟ, ᱚᱱᱟ ᱟᱹᱞᱩ ᱟᱨ ᱵᱷᱤᱱᱰᱤ᱾ ᱟᱹᱞᱩ ᱟᱨ ᱵᱷᱤᱱᱰᱤ᱾ ᱫᱟᱹᱞ᱾ ᱦᱟᱹᱠᱩ ᱢᱮᱱᱟᱜ ᱠᱚᱜᱮᱭᱟ, ᱡᱤᱭᱟᱹᱞ ᱦᱟᱹᱠᱩ ᱢᱮᱱᱟᱜ ᱠᱤᱱᱟ ᱵᱟᱨᱭᱟ, ᱟᱫᱚ ᱥᱚᱢᱚᱭ ᱵᱟᱹᱱᱩᱜᱼᱟ ᱱᱤᱛᱚᱜ, ᱴᱟᱭᱤᱢ᱾ ᱴᱟᱭᱤᱢ ᱵᱟᱹᱱᱩᱜᱼᱟ, ᱚᱱᱟ ᱫᱚ ᱦᱟᱸᱜ ᱜᱟᱯᱟ ᱥᱮᱫ᱾ ᱟᱫᱚ ᱚᱱᱟ ᱠᱟᱨᱚᱱ ᱛᱮ᱾ ᱠᱟᱹᱢᱤ ᱪᱟᱞᱟᱜ ᱦᱩᱭᱩᱜᱼᱟ, ᱚᱱᱟ ᱠᱟᱨᱚᱱ ᱛᱮ᱾ ᱤᱧ ᱦᱚᱸ ᱚᱱᱛᱮ ᱫᱟᱬᱟᱱᱤᱧ ᱪᱟᱞᱟᱜᱼᱟ ᱱᱟᱦᱟᱜ᱾ ᱚ, ᱟᱢ ᱦᱚᱸᱢ ᱪᱟᱞᱟᱜᱼᱟ ᱫᱟᱬᱟᱱ? ᱚᱠᱟ ᱥᱮᱫ? ᱥᱚᱥᱩᱨ ᱵᱟᱲᱤ᱾ ᱥᱚᱥᱩᱨ ᱵᱟᱲᱤ᱾ ᱚ, ᱥᱚᱥᱩᱨ ᱵᱟᱲᱤ ᱪᱟᱞᱟᱜᱼᱟ ᱫᱟᱬᱟᱱ, ᱚᱱᱟ ᱦᱚᱸ ᱥᱚᱥᱩᱨ ᱵᱟᱲᱤ᱾ ᱚᱱᱠᱟ ᱜᱮ ᱢᱮᱛᱟᱜ ᱟᱫᱚ᱾ ᱟᱭᱢᱟ ᱫᱤᱱ ᱯᱚᱨᱮ ᱫᱟᱜ ᱠᱮᱫᱟ ᱛᱤᱦᱤᱧ ᱫᱚ᱾ ᱟᱭᱢᱟ ᱫᱤᱱ ᱯᱚᱨ, ᱟᱭᱢᱟ ᱫᱤᱱ ᱠᱷᱚᱡ ᱠᱚ ᱢᱮᱱᱮᱫ ᱛᱟᱦᱮᱱᱟ, "ᱫᱟᱜᱟᱭ, ᱫᱟᱜᱟᱭ", ᱟᱫᱚ ᱚᱱᱟ ᱠᱟᱨᱚᱱ ᱛᱮ ᱛᱤᱦᱤᱧ ᱮ ᱫᱟᱜ ᱠᱟᱫᱟ ᱟᱹᱭᱩᱵ ᱥᱮᱫ᱾ ᱟᱹᱭᱩᱵ ᱥᱮᱫ ᱫᱟᱜ ᱠᱟᱫᱟ ᱮᱠᱮᱵᱟᱨᱮ᱾ ᱥᱮᱭ ᱦᱚᱭ, ᱦᱩᱰᱩᱨ᱾ ᱤᱧ ᱫᱚ ᱪᱮᱫ ᱞᱮᱠᱟ ᱪᱚᱴᱠᱟ ᱵᱮᱨᱮᱫ ᱮᱱ᱾ ᱟᱨᱮ ᱡᱟᱱᱞᱟ ᱡᱷᱤᱡ ᱜᱮ ᱛᱟᱦᱮᱸ ᱠᱟᱱᱟ ᱛᱚ, ᱮᱢᱚᱱᱮ ᱦᱩᱰᱩᱨ ᱠᱮᱫᱟ, ᱡᱟᱹᱯᱤᱫ ᱠᱮᱫᱟ ᱛᱚ, ᱡᱮ ᱪᱚᱴᱠᱟ ᱵᱮᱨᱮᱫ ᱮᱱᱟ᱾ ᱢᱟᱛᱷᱟᱭ ᱠᱷᱟᱨᱟᱯ, ᱵᱟᱯ ᱨᱮ ᱵᱟᱯ, ᱚᱱᱠᱟ ᱦᱩᱰᱩᱨ ᱫᱚ᱾ ᱟᱫᱚ ᱡᱟᱭᱦᱳᱠ, ᱵᱟᱦᱨᱮ ᱥᱮᱫ ᱟᱵᱚᱦᱟᱣᱟᱧ ᱧᱮᱞ ᱦᱚᱪᱚᱭᱮᱫ ᱯᱮᱭᱟ ᱱᱟᱦᱟᱜ, ᱪᱮᱫᱠᱟ ᱫᱟᱜ ᱛᱮ ᱪᱮᱫᱠᱟ ᱟᱵᱚᱦᱟᱣᱟ ᱤᱭᱟᱹᱣ ᱠᱟᱱᱟ, ᱵᱩᱡᱷᱟᱹᱣ ᱠᱮᱫᱟ? ᱟᱵᱚᱦᱟᱣᱟ ᱤᱭᱟᱹ ᱠᱟᱱᱟ᱾ ᱦᱮᱸ, ᱟᱵᱚᱦᱟᱣᱟ ᱪᱮᱫᱠᱟ ᱴᱷᱟᱱᱰᱟ ᱟᱵᱚᱦᱟᱣᱟ᱾ ᱢᱚᱡᱽ ᱜᱮ ᱟᱹᱭᱠᱟᱹᱜ ᱠᱟᱱᱟ᱾ ᱢᱚᱡᱽ ᱜᱮ ᱟᱹᱭᱠᱟᱹᱜ ᱠᱟᱱᱟ᱾ ᱟᱨ ᱵᱟᱦᱨᱮ ᱥᱮᱫ ᱪᱟᱞᱟᱜ ᱞᱮᱱ ᱜᱮ᱾ আরে বাবু, করে কি করছিস বেটা? ᱚᱸᱰᱮ ᱫᱚ ᱫᱟᱠᱟᱧ ᱪᱚᱸᱫᱟ ᱟᱠᱟᱫ ᱱᱚᱜᱼᱚᱭ᱾ ᱢᱟᱱᱮ ᱦᱟᱱᱟ ᱢᱤᱫ ᱟᱹᱪᱷᱤ ᱨᱮᱧ ᱪᱚᱸᱫᱟ ᱵᱟᱲᱟ ᱞᱟᱛᱟᱨ ᱨᱮ, ᱚᱸᱰᱮ ᱫᱚ ᱫᱟᱜ ᱟᱠᱟᱫ ᱛᱚ ᱞᱚᱦᱚᱫ ᱠᱟᱱᱟ ᱪᱩᱞᱦᱟᱹ᱾ ᱚᱱᱟ ᱠᱟᱨᱚᱱ ᱛᱮ ᱛᱤᱦᱤᱧ ᱫᱚ ᱪᱮᱛᱟᱱ ᱨᱮ ᱯᱤᱸᱰᱟᱹ ᱨᱮ ᱟᱨᱠᱤ᱾ ᱟᱨ ᱱᱩᱜᱼᱩᱭ ᱧᱮᱞ ᱯᱮ ᱪᱮᱫ ᱠᱟᱹᱢᱤᱭᱮᱫᱟ᱾ ᱤᱫᱷᱟᱨ ᱫᱮᱠᱷ᱾ ᱩᱛᱩ ᱛᱮᱭᱟᱜ ᱜᱮᱫ ᱦᱩᱭᱩᱜ ᱠᱟᱱᱟ᱾ ᱤᱭᱟᱹ ᱫᱚ ᱯᱚᱴᱚᱞ, ᱤᱭᱟᱹ ᱰᱷᱮᱬᱚᱥ᱾ ᱰᱷᱮᱬᱚᱥ ᱟᱨ ᱦᱟᱱᱮ ᱟᱹᱞᱩ᱾ ᱚᱱᱟᱜᱮ ᱵᱷᱟᱡᱟᱭ ᱦᱩᱭᱩᱜᱼᱟ ᱛᱮᱦᱮᱧ ᱫᱚ᱾ ᱟᱨ ᱱᱤᱨᱟᱢᱤᱥ᱾ ᱵᱷᱤᱛᱤᱨ ᱨᱮ ᱦᱮᱱᱟᱜᱼᱟ ᱫᱟᱹᱞ᱾ ᱪᱟ ᱠᱟᱴᱟᱠᱟᱴᱤ ᱦᱩᱭ ᱞᱮᱱ ᱜᱮ᱾ ᱜᱮᱫ ᱜᱚᱲᱚᱣᱟᱹᱧ ᱯᱮ ᱟᱯᱮ ᱦᱚᱸ᱾ ᱵᱟᱹᱦᱩ ᱠᱩᱲᱤ ᱢᱟ ᱵᱟᱠᱚ ᱜᱮᱫᱟ᱾ ᱱᱮ ᱦᱚᱲᱟᱜ ᱯᱟᱞᱞᱟ ᱜᱮᱫ ᱦᱩᱭᱩᱜᱼᱟ᱾ ᱪᱤᱠᱟᱹᱭᱟᱢ? ᱩᱱᱤ ᱫᱚᱭ ᱪᱟᱞᱟᱣ ᱞᱟᱦᱟᱭᱮᱱᱟ᱾ ᱟᱨ ᱢᱤᱫᱴᱮᱡ, ᱦᱮᱸ? ᱠᱟᱹᱢᱤ ᱰᱮᱸᱰᱟ ᱞᱮ ᱦᱮᱡ ᱮᱱᱟ᱾ ᱱᱚᱜᱼᱚᱭ᱾ ᱱᱚᱜᱼᱚᱭ ᱱᱚᱸᱰᱮ ᱠᱟᱹᱢᱤ ᱦᱩᱭᱩᱜᱼᱟ, ᱠᱟᱹᱢᱤ ᱦᱮᱡ ᱦᱩᱭᱱᱟ᱾ ᱱᱚᱜᱼᱚᱭ ᱵᱚᱥᱛᱟ, ᱱᱤᱭᱟᱹ ᱫᱚ ᱜᱤᱛᱤᱞ ᱞᱤᱧ ᱨᱟᱠᱟᱵᱟ ᱪᱮᱛᱟᱱ ᱨᱮ, ᱚᱱᱟ ᱯᱟᱹᱪᱤᱨ ᱜᱟᱹᱛᱷᱱᱤ ᱦᱩᱭᱩᱜᱼᱟ᱾ ᱟᱨ ᱱᱤᱭᱟᱹ ᱚᱲᱟᱜ ᱫᱚ ᱠᱚᱢᱯᱞᱤᱴ ᱦᱩᱭᱱᱟ, ᱢᱟᱱᱮ ᱪᱷᱟᱫᱽ ᱦᱩᱭ ᱠᱟᱱᱟ᱾ ᱟᱫᱚ ᱯᱮ ᱦᱚᱲ ᱞᱮ ᱦᱮᱡ ᱠᱟᱱᱟ᱾ ᱟᱫᱚ ᱱᱤᱭᱟᱹ ᱞᱤᱧ ᱨᱟᱠᱟᱵᱟ ᱱᱚᱸᱰᱮ᱾ ᱰᱨᱮᱥ ᱴᱨᱮᱥ ᱠᱚᱞᱤᱧ ᱯᱟᱞᱴᱟᱣ ᱦᱩᱭᱱᱟ᱾ ᱱᱚᱜᱼᱚᱭ ᱫᱟᱠᱟ ᱦᱟᱱᱮ ᱦᱟᱹᱱᱤᱭᱟᱜ᱾ ᱴᱷᱤᱠ ᱜᱮᱭᱟ, ᱞᱟᱦᱟ ᱥᱮᱫ ᱱᱟᱦᱟᱜ ᱤᱧ ᱩᱫᱩᱜ ᱟᱯᱮ ᱠᱟᱱᱟ ᱪᱮᱫᱠᱟ ᱜᱟᱹᱛᱷᱱᱤ ᱦᱩᱭᱩᱜᱼᱟ, ᱪᱮᱫᱠᱟ ᱜᱤᱛᱤᱞ ᱨᱟᱠᱟᱵ ᱦᱩᱭᱩᱜᱼᱟ, ᱦᱟᱱᱛᱮ ᱱᱟᱦᱟᱜ ᱤᱧ ᱩᱫᱩᱜ ᱟᱯᱮ᱾ ᱱᱤᱭᱟᱹ ᱠᱟᱱ ᱛᱟᱞᱮ ᱜᱮᱭᱟ ᱡᱤᱵᱚᱱ᱾ ᱛᱤᱨᱮ ᱥᱮᱛᱟᱜᱚᱜᱼᱟ, ᱛᱤᱨᱮ ᱠᱟᱹᱢᱤ ᱪᱟᱞᱟᱜ ᱦᱩᱭᱩᱜᱼᱟ, ᱤᱱᱟᱹᱜᱮ᱾ ᱴᱷᱤᱠ ᱜᱮᱭᱟ᱾ ᱦᱳᱭ, ᱱᱤᱛ ᱜᱮ ᱠᱟᱹᱢᱤ ᱠᱷᱚᱱ ᱤᱧ ᱦᱮᱡ ᱮᱱᱟ, ᱠᱤᱪᱷᱩ ᱠᱷᱚᱱ ᱞᱟᱦᱟ ᱦᱮᱡ ᱠᱟᱛᱮᱧ ᱯᱟᱭᱨᱟᱭᱮᱱᱟ᱾ ᱱᱚᱜᱼᱚᱭ ᱯᱟᱭᱨᱟ ᱠᱟᱛᱮ ᱰᱨᱮᱥ ᱴᱨᱮᱥ ᱠᱟᱛᱮ ᱱᱤᱛᱚᱜ ᱫᱚ ᱪᱟᱞᱟᱜ ᱦᱩᱭᱩᱜᱼᱟ ᱦᱟᱱᱛᱮ ᱤᱭᱟᱹ ᱥᱮᱫ, ᱜᱟᱛᱮᱜ ᱥᱮᱫ᱾ ᱟᱨ ᱪᱮᱫ ᱠᱚ ᱠᱟᱹᱢᱤ ᱢᱮᱱᱟᱜᱼᱟ ᱚᱱᱟ ᱫᱚ ᱵᱟᱹᱧ ᱩᱫᱩᱜ ᱫᱟᱲᱮᱭᱟᱜ ᱯᱮᱭᱟ, ᱡᱟᱭ ᱦᱳᱠ ᱵᱤᱥᱚᱭ ᱛᱮ᱾ ᱱᱤᱛᱚᱜ ᱫᱚ ᱵᱷᱚᱞᱤᱵᱚᱞ ᱜᱟᱛᱮᱜ ᱤᱧ ᱪᱟᱞᱟᱜᱼᱟ, ᱟᱨ ᱢᱤᱴᱷᱩ ᱫᱚ ᱵᱟᱹᱱᱩᱭᱟ, ᱩᱱᱤ ᱫᱚᱭ ᱪᱟᱞᱟᱣ ᱠᱟᱱᱟ ᱦᱟᱸᱰᱮ ᱟᱞᱮ ᱴᱷᱮᱡ᱾ ᱟᱫᱚ ᱦᱤᱡᱩᱜ ᱠᱟᱱᱟ ᱩᱱᱤ ᱦᱚᱸ, ᱟᱨ ᱤᱧ ᱫᱚ ᱱᱤᱛᱚᱜ ᱰᱨᱮᱥ ᱴᱨᱮᱥ ᱠᱟᱛᱮ ᱱᱤᱛᱚᱜ ᱫᱚ ᱵᱷᱚᱞᱤᱵᱚᱞ ᱜᱟᱛᱮᱜ ᱤᱧ ᱪᱟᱞᱟᱜᱼᱟ᱾ ᱟᱨ ᱱᱤᱛᱚᱜ ᱫᱚ ᱠᱮᱵᱚᱞ ᱵᱟᱡᱟᱜ ᱠᱟᱱᱟ, 5ᱴᱟ ᱵᱟᱡᱟᱜ ᱠᱟᱱᱟ ᱱᱟᱦᱟᱜ᱾ ᱤᱧ ᱪᱟᱞᱟᱜᱼᱟ ᱱᱤᱛᱚᱜ ᱜᱮ, ᱚᱲᱟᱜ ᱨᱮᱫᱚ ᱵᱟᱹᱱᱩᱜ ᱠᱚᱣᱟ ᱚᱠᱚᱭ ᱦᱚᱸ᱾ ᱢᱟᱱᱮ ᱪᱟᱞᱟᱣ ᱠᱟᱱᱟᱭ ᱵᱟᱵᱟ ᱫᱚ ᱚᱱᱛᱮ ᱜᱮ ᱵᱟᱡᱟᱨ ᱥᱮᱫ᱾ ᱦᱟᱹᱴᱭᱟᱹ ᱦᱩᱭᱩᱜ ᱠᱟᱱᱟ ᱱᱚᱰᱮ ᱢᱚᱞ ᱨᱮ, ᱚᱸᱰᱮ᱾ ᱟᱨ ᱤᱧ ᱫᱚ ᱱᱤᱛᱚᱜ ᱵᱷᱚᱞᱤᱵᱚᱞ ᱜᱟᱛᱮᱜ ᱤᱧ ᱪᱟᱞᱟᱜᱼᱟ, ᱟᱨ ᱵᱟᱹᱵᱩ ᱟᱨ ᱜᱚᱜᱚ ᱫᱚᱠᱤᱱ ᱪᱟᱞᱟᱣᱱᱟ ᱦᱟᱱᱛᱮ, ᱦᱟᱱᱛᱮ ᱵᱤᱱᱛᱤ ᱦᱩᱭᱩᱜ ᱠᱟᱱᱟ, ᱜᱷᱟᱨᱚᱸᱡᱽ ᱵᱤᱱᱛᱤ, ᱟᱫᱚ ᱚᱱᱛᱮ ᱜᱮᱠᱤᱱ ᱪᱟᱞᱟᱣ ᱠᱟᱱᱟ᱾ ᱟᱫᱚ ᱤᱧ ᱫᱚ ᱱᱤᱛᱚᱜ ᱵᱷᱚᱞᱤᱵᱚᱞ ᱜᱟᱛᱮᱜ ᱤᱧ ᱪᱟᱞᱟᱜᱼᱟ, ᱤᱱᱟᱹ ᱜᱮ ᱛᱤᱧ ᱰᱤᱭᱩᱴᱤ ᱠᱟᱹᱢᱤ ᱠᱷᱚᱱ ᱦᱮᱡ ᱠᱟᱛᱮ, ᱴᱷᱤᱠ ᱜᱮᱭᱟ᱾ ᱟᱨ ᱢᱤᱴᱷᱩ ᱫᱚᱭ ᱪᱟᱞᱟᱣ ᱠᱟᱱᱟ ᱦᱟᱸᱰᱮ, ᱩᱱᱤ ᱦᱤᱡᱩᱜ ᱠᱟᱱᱟ᱾ ᱢᱟᱱᱮ ᱛᱤᱦᱤᱧ ᱫᱚ ᱡᱚᱛᱚ ᱦᱚᱲ ᱟᱯᱚᱱ ᱟᱯᱚᱱ ᱛᱟᱞ, ᱚᱠᱚᱭ ᱚᱠᱟ ᱥᱮᱫ᱾ ᱫᱩᱣᱟᱹᱨ ᱠᱚ ᱥᱤᱧ ᱵᱟᱲᱟ ᱠᱟᱛᱮ ᱪᱟᱞᱟᱜ ᱦᱩᱭᱩᱜᱼᱟ ᱱᱤᱛᱚᱜ ᱫᱚ᱾ ᱚᱸᱰᱮ ᱵᱷᱚᱞᱤᱵᱚᱞ ᱠᱚ ᱜᱟᱛᱮᱜ ᱠᱟᱱᱟ᱾ ᱟᱫᱚ ᱚᱸᱰᱮ ᱫᱚ ᱵᱟᱹᱧ ᱵᱷᱤᱰᱤᱭᱳᱭᱟ, ᱵᱟᱠᱷᱟᱡ ᱠᱚ ᱢᱮᱛᱟᱹᱧᱟ ᱤᱭᱩᱴᱩᱵᱟᱨ ᱠᱟᱱᱟᱭ᱾ ᱵᱩᱡᱷᱟᱹᱣ? ᱚᱸᱰᱮ ᱵᱷᱚᱞᱤᱵᱚᱞ ᱠᱷᱚᱡ ᱜᱟᱛᱮ ᱦᱮᱡ ᱮᱱᱟᱹᱧ, ᱦᱮᱡ ᱠᱟᱛᱮ ᱫᱚ ᱱᱚᱜᱼᱚᱭ ᱚᱲᱟᱜ ᱨᱮ, ᱟᱨ ᱢᱤᱴᱷᱩ ᱦᱚᱸᱭ ᱦᱮᱡ ᱮᱱᱟ, ᱟᱨ ᱩᱱᱠᱤᱱ ᱫᱚ ᱞᱟᱛᱟᱨ ᱨᱮ ᱢᱮᱱᱟᱜ ᱠᱤᱱᱟ, ᱵᱟᱹᱵᱩ ᱦᱚᱸᱭ ᱦᱮᱡ ᱮᱱᱟ, ᱡᱚᱛᱚ ᱦᱚᱲ ᱞᱮ ᱦᱮᱡ ᱮᱱᱟ᱾ ঠিক আছে যে বেটা, বাবু, এই। ᱪᱮᱫ ᱮ ᱟᱹᱜᱩ ᱠᱟᱫᱟ ᱚᱱᱟ ᱵᱚᱞᱮ ᱡᱚᱢ ᱞᱟᱹᱜᱤᱫ ᱡᱚᱢ᱾ ᱟᱯᱮ ᱡᱚᱢ ᱠᱷᱟᱡ ᱞᱟᱹᱭ ᱯᱮ᱾ ᱚᱠᱚᱭ ᱡᱚᱢᱟ ᱦᱤᱡᱩᱜ ᱯᱮ᱾ ᱚᱠᱚᱭ ᱯᱮ ᱡᱚᱢᱟ ᱦᱤᱡᱩᱜ ᱯᱮ᱾ ᱩᱱᱤ ᱜᱤᱫᱽᱨᱟᱹ ᱢᱟ ᱞᱤᱧ ᱛᱷᱟᱠᱟ ᱪᱟᱵᱟᱭᱮᱭᱟ᱾ ᱦᱟᱭ ᱵᱚᱞᱤᱥ ᱢᱮ᱾ ᱦᱟᱭ ᱵᱚᱞ᱾ ᱵᱟᱭ ᱧᱮᱞ ᱧᱟᱢᱚᱜ ᱠᱟᱱᱟ᱾ ᱦᱟᱭ ᱵᱚᱞ᱾ ᱦᱟᱭ ᱵᱚᱞ᱾ ᱦᱟᱭ᱾ ᱦᱟᱭ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱢᱚᱡᱽ ᱜᱮ᱾ ᱢᱚᱡᱽ ᱜᱮ? ᱦᱮᱸ᱾ ᱡᱟᱸᱜᱟ ᱛᱮ᱾ ᱢᱚᱡᱽ ᱜᱮ ᱢᱮᱱᱟᱜ ᱯᱮᱭᱟ? ᱦᱮᱸ, ᱢᱚᱡᱽ ᱜᱮ ᱢᱮᱱᱟᱜ ᱠᱚᱣᱟ᱾ ᱟᱯᱮ ᱫᱚ ᱢᱚᱡᱽ ᱜᱮ ᱢᱮᱱᱟᱜ, ᱟᱞᱮ ᱫᱚ ᱢᱚᱡᱽ ᱜᱮ ᱢᱮᱱᱟᱜ ᱞᱮᱭᱟ᱾ ᱦᱮᱸ, ᱢᱟᱥᱮᱢ ᱵᱟᱰᱟᱭ ᱠᱟᱱᱟ ᱵᱮᱴᱟ, ᱨᱚᱲ ᱛᱚ᱾ ᱦᱟᱱᱮ ᱟᱹᱜᱩ ᱠᱟᱫᱟ ᱢᱤᱥᱴᱤ᱾ ᱫᱟᱠᱟ ᱤᱥᱤᱱ ᱱᱟ? ᱮᱴᱟ ᱠᱷᱟ, ᱱᱚᱰᱮ ᱦᱚᱵᱚᱨ ᱢᱮ᱾ ᱦᱚᱵᱚᱨ ᱠᱟᱢ᱾ ᱦᱟᱹᱨᱤᱡᱟ, ᱢᱚᱡᱽ ᱛᱮ ᱵᱟᱹᱭ ᱵᱟᱹᱭ ᱛᱮ ᱡᱚᱢ ᱢᱮ᱾ ᱪᱟᱞᱟᱣ ᱞᱮᱱᱟᱭ ᱦᱟᱸᱰᱮ, ᱟᱫᱚ ᱚᱸᱰᱮ ᱠᱷᱚᱡ ᱟᱹᱜᱩ ᱠᱟᱫᱟ ᱱᱚᱜᱼᱚᱭ ᱥᱯᱮᱥᱟᱞ ᱠᱷᱟᱵᱟᱨ ᱫᱟᱵᱟᱨ᱾ ᱡᱚᱡᱚᱢᱮ ᱵᱷᱤᱲᱟᱹᱣ ᱮᱱᱟ ᱩᱱᱤ᱾ ᱳᱭ ᱢᱟ ᱦᱤᱡᱩᱜ ᱯᱮ ᱦᱟᱸᱜ᱾ ᱦᱮᱸ᱾ ᱴᱷᱤᱠ ᱜᱮᱭᱟ, ᱟᱪᱪᱷᱟ, ᱤᱧ ᱦᱚᱸᱧ ᱡᱚᱢ ᱠᱟᱜ ᱞᱮᱜᱮ, ᱛᱟᱨᱯᱚᱨᱮ ᱱᱟᱦᱟᱜ ᱤᱧ ᱯᱚᱨᱮ ᱛᱮ ᱱᱟᱦᱟᱜ ᱤᱧ ᱩᱫᱩᱜᱟ᱾ ᱫᱟᱠᱟ ᱤᱥᱤᱱ ᱮᱱᱟ? ᱵᱷᱟᱛ ᱦᱩᱭ ᱠᱟᱱᱟ? ᱦᱩᱭ ᱜᱮᱪᱷᱮ᱾ ᱱᱤᱛᱚᱜ ᱫᱚ ᱵᱟᱡᱟᱜ ᱠᱟᱱᱟ 9ᱴᱟ ᱜᱟᱱ᱾ ᱟᱫᱚ ᱱᱤᱛᱚᱜ ᱫᱟᱠᱟ ᱡᱚᱢ ᱦᱩᱭᱩᱜ ᱞᱟᱹᱜᱤᱫ᱾ ᱫᱟᱠᱟ ᱡᱚᱢ ᱦᱩᱭᱩᱜ ᱞᱟᱹᱜᱤᱫ, 9ᱴᱟ ᱵᱟᱡᱟᱜ ᱠᱟᱱᱟ᱾ ᱟᱫᱚ ᱱᱚᱜᱼᱚᱭ ᱦᱟᱹᱠᱩ ᱢᱮᱱᱟᱜ ᱠᱚᱣᱟ ᱟᱨ ᱯᱚᱴᱚᱞ, ᱟᱹᱞᱩ, ᱤᱱᱟᱹᱜᱮ ᱢᱮᱱᱟᱜᱼᱟ᱾ ᱟᱨ ᱤᱭᱟᱹ ᱢᱮᱱᱟᱜᱼᱟ, ᱱᱤᱭᱟᱹ ᱫᱚ ᱰᱷᱮᱬᱚᱥ ᱟᱨ ᱟᱹᱞᱩ ᱵᱷᱟᱡᱟ᱾ ᱟᱫᱚ ᱱᱤᱛᱚᱜ ᱫᱟᱠᱟ ᱡᱚᱢ ᱦᱩᱭᱩᱜᱼᱟ᱾ ᱴᱷᱤᱠ ᱜᱮᱭᱟ, ᱟᱪᱪᱷᱟ᱾ ᱟᱨ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱚᱱᱟ ᱡᱚᱛᱚ ᱦᱚᱲ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱤᱱᱟᱹ ᱞᱟᱹᱜᱤᱫ ᱛᱮ ᱡᱚᱛᱚ ᱦᱚᱲ ᱢᱚᱡᱽ ᱛᱮ ᱛᱟᱦᱮᱱ ᱛᱟᱵᱚᱱ ᱯᱮ, ᱟᱨ ᱫᱮᱠᱷᱟ ᱦᱩᱭᱩᱜᱼᱟ ᱯᱚᱨᱮᱨ ᱵᱞᱚᱜ ᱵᱷᱤᱰᱤᱭᱳ ᱨᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱴᱟᱴᱟ, ᱵᱟᱭ ᱵᱟᱭ, ᱜᱩᱰ ᱱᱟᱭᱤᱴ᱾